ᱟᱹᱞᱤᱧ ᱫᱚ ᱱᱚᱨᱮᱥ ᱠᱩᱢᱟᱨ ᱢᱩᱨᱢᱩ, Working President, International Santhal Council, ᱡᱟᱦᱟᱸ ᱫᱚ ᱥᱟᱱᱛᱟᱲ ᱛᱮᱵᱚ ᱢᱮᱛᱟᱜ ᱠᱟᱱᱟ ᱡᱮᱜᱮᱛ ᱡᱟᱠᱟᱛ ᱥᱟᱱᱛᱟᱲ ᱢᱟᱦᱟᱞ᱾ ᱟᱪᱪᱷᱟ, ᱛᱮᱦᱮᱧᱟᱜ ᱯᱨᱳᱜᱨᱟᱢ ᱫᱚ ᱱᱚᱰᱮ ᱪᱮᱫ ᱞᱮᱠᱟ ᱛᱟᱦᱮᱸ ᱠᱟᱱᱟ ᱨᱟᱹᱭᱥᱚᱣᱟ ᱨᱮ? ᱱᱚᱰᱮ ᱛᱮᱦᱮᱧ ᱢᱟ ᱥᱚᱝᱵᱤᱫᱷᱟᱱ ᱫᱤᱵᱚᱥ, ᱡᱟᱦᱟᱸ ᱵᱷᱟᱨᱚᱛ ᱫᱤᱥᱚᱢ ᱨᱮᱭᱟᱜ ᱟᱹᱱᱟᱹᱨᱤ ᱡᱟᱦᱟᱸ ᱢᱮᱱᱟᱜᱼᱟ ᱥᱚᱝᱵᱤᱫᱷᱟᱱ, ᱚᱱᱟ ᱨᱮᱭᱟᱜ ᱛᱮᱦᱮᱧᱟᱜ ᱫᱤᱱ ᱨᱮᱜᱮ ᱥᱚᱝᱵᱤᱫᱷᱟᱱ ᱵᱮᱱᱟᱣ ᱞᱮᱱᱟ᱾ ᱟᱫᱚ ᱚᱱᱟ ᱤᱫᱤ ᱠᱟᱛᱮ ᱜᱮ ᱛᱮᱦᱮᱧ ᱱᱩᱠᱩ ᱱᱚᱰᱮᱱ ᱠᱮᱧᱡᱷᱚᱨ ᱨᱤᱱ ᱥᱤᱵ ᱥᱚᱝᱠᱚᱨ ᱵᱟᱹᱵᱩ ᱛᱟᱠᱚ ᱥᱟᱱᱟᱢ ᱠᱚᱠᱚ ᱱᱮᱣᱛᱟ ᱵᱟᱨᱛᱮ ᱞᱮᱫ ᱞᱤᱧᱟ ᱢᱟᱨᱟᱝ ᱯᱮᱲᱟ ᱞᱮᱠᱟᱛᱮ᱾ ᱟᱨ ᱱᱚᱣᱟ ᱥᱚᱝᱵᱤᱫᱷᱟᱱ ᱨᱮ ᱟᱵᱚᱣᱟᱜ ᱦᱚᱠ ᱟᱹᱭᱫᱟᱹᱨᱤ ᱚᱠᱟ ᱚᱠᱟ ᱡᱟᱭᱜᱟ ᱨᱮ ᱢᱮᱱᱟᱜᱼᱟ, ᱱᱚᱣᱟ ᱵᱟᱯᱟᱲᱟᱭ ᱞᱟᱜᱟᱫ ᱛᱮᱜᱮ ᱱᱚᱰᱮ ᱫᱚ ᱵᱤᱪᱟᱹᱨ ᱦᱩᱭᱮᱱᱟ᱾ ᱟᱪᱪᱷᱟ, ᱟᱹᱵᱤᱱ ᱢᱟ ᱤᱱᱴᱟᱨᱱᱮᱥᱱᱟᱞ ᱥᱛᱚᱨ ᱨᱮᱵᱤᱱ ᱫᱟᱬᱟᱱ ᱠᱟᱱᱟ, ᱟᱵᱚ ᱡᱮ ᱥᱟᱱᱛᱟᱲᱤ ᱟᱹᱫᱤᱵᱟᱹᱥᱤ ᱠᱚ ᱟᱨ ᱵᱟᱝᱢᱟ ᱮᱴᱟᱜ ᱟᱹᱫᱤᱵᱟᱹᱥᱤ ᱠᱚᱣᱟᱜ ᱥᱛᱷᱤᱛᱤ ᱪᱮᱫ ᱞᱮᱠᱟ ᱵᱤᱱ ᱧᱮᱞᱮᱫᱼᱟ? ᱥᱛᱷᱤᱛᱤ ᱵᱷᱮᱜᱟᱨ ᱵᱷᱮᱜᱟᱨ ᱡᱟᱭᱜᱟ ᱨᱮ ᱵᱷᱮᱜᱟᱨ ᱵᱷᱮᱜᱟᱨ ᱥᱛᱷᱤᱛᱤ ᱢᱮᱱᱟᱜᱼᱟ᱾ ᱡᱟᱦᱟᱸ ᱞᱮᱠᱟ ᱡᱷᱟᱲᱠᱷᱚᱸᱰ, ᱩᱲᱤᱥᱥᱟ, ᱱᱚᱣᱟ ᱫᱚ ᱥᱚᱝᱵᱤᱫᱷᱟᱱ ᱨᱮᱭᱟᱜ ᱦᱤᱥᱟᱹᱵ ᱞᱮᱠᱟᱛᱮ ᱟᱨᱴᱤᱠᱮᱞ 244 ᱞᱮᱠᱟ ᱦᱤᱥᱟᱹᱵ ᱛᱮ ᱱᱚᱰᱮ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱢᱮᱱᱠᱷᱟᱱ ᱯᱷᱤᱯᱛᱷ ᱥᱤᱰᱩᱞ ᱮᱨᱤᱭᱟ ᱨᱮ ᱡᱟᱦᱟᱸ ᱞᱟᱹᱠᱛᱤ ᱛᱟᱦᱮᱸ ᱠᱟᱱᱟ ᱱᱤᱛ ᱫᱷᱟᱹᱨᱤᱡ ᱛᱮ ᱵᱷᱟᱨᱚᱛ ᱫᱤᱥᱚᱢ ᱯᱷᱩᱨᱜᱟᱹᱞ ᱯᱚᱨᱮ ᱡᱟᱦᱟᱸ ᱛᱤᱥ ᱥᱚᱝᱵᱤᱫᱷᱟᱱ 26 ᱡᱟᱱᱩᱣᱟᱨᱤ 1950 ᱨᱮ ᱡᱚᱠᱷᱚᱱ ᱞᱟᱹᱜᱩᱭᱮᱱᱟ ᱱᱚᱣᱟ ᱥᱚᱝᱵᱤᱫᱷᱟᱱ, ᱚᱱᱟ ᱯᱚᱨᱮ ᱠᱷᱚᱡ ᱡᱟᱦᱟᱸ ᱞᱮᱠᱟ ᱩᱪᱤᱛ ᱛᱟᱦᱮᱸ ᱠᱟᱱᱟ ᱥᱤᱰᱩᱞ ᱮᱨᱤᱭᱟ ᱞᱟᱜᱟᱫ ᱛᱮ, ᱚᱱᱟ ᱵᱟᱠᱚ ᱧᱟᱢ ᱫᱟᱲᱮᱭᱟᱫᱼᱟ ᱥᱮ ᱵᱟᱠᱚ ᱮᱢ ᱦᱚᱪᱚ ᱫᱟᱲᱮᱭᱟᱫ ᱵᱚᱱᱟ᱾ ᱡᱟᱦᱟᱸ ᱞᱮᱠᱟ ᱫᱷᱚᱨᱚ ᱮᱱᱟᱝ ᱜᱮᱞᱤᱧ ᱠᱟᱛᱷᱟ ᱠᱮᱜᱼᱟ, ᱟᱵᱚ ᱥᱟᱱᱛᱟᱲ ᱡᱩᱫᱤ ᱵᱚᱱ ᱢᱮᱱᱮᱜᱼᱟ, ᱟᱵᱚᱣᱟᱜ ᱵᱷᱟᱥᱟ ᱠᱟᱱᱟ ᱥᱟᱱᱛᱟᱲᱤ, ᱯᱟᱹᱨᱥᱤ ᱪᱮ ᱪᱤᱠᱤ ᱠᱟᱱᱟ ᱚᱞ ᱪᱤᱠᱤ᱾ ᱱᱚᱰᱮ ᱠᱷᱚᱡ ᱜᱮ ᱜᱩᱨᱩ ᱜᱚᱢᱠᱮ ᱞᱮᱠᱟᱱ ᱩᱱᱟᱹᱜ ᱢᱟᱨᱟᱝ ᱵᱚᱸᱜᱟ ᱵᱚᱨᱟᱵᱚᱨᱤ ᱦᱚᱲ ᱠᱤᱱ ᱡᱟᱱᱟᱢᱮᱱᱟ, ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱱᱤᱛ ᱫᱷᱟᱹᱨᱤᱡ ᱱᱚᱰᱮ, ᱴᱷᱤᱠ ᱜᱮᱭᱟ, ᱜᱩᱨᱩ ᱜᱚᱢᱠᱮᱭᱟᱜ ᱡᱟᱱᱟᱢ ᱢᱟᱦᱟ ᱨᱮ ᱩᱲᱤᱥᱥᱟ ᱥᱚᱨᱠᱟᱨ ᱪᱷᱩᱴᱤ ᱮᱢ ᱟᱠᱟᱫ, ᱥᱟᱨᱦᱟᱣ ᱨᱮᱭᱟᱜ ᱠᱟᱛᱷᱟ ᱠᱟᱱᱟ, ᱢᱮᱱᱠᱷᱟᱱ ᱱᱤᱛ ᱫᱷᱟᱹᱨᱤᱡ ᱡᱟᱦᱟᱸ ᱞᱮᱠᱟ ᱵᱮᱝᱜᱚᱞ ᱨᱮ ᱱᱮᱥ ᱠᱷᱚᱡ ᱜᱮ ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱪᱮ ᱵᱷᱤᱢᱣᱟᱨ ᱵᱟᱹᱵᱩ ᱟᱞᱮ ᱥᱟᱱᱟᱢ ᱠᱚᱞᱮ ᱪᱷᱩᱴᱟᱹᱣ ᱮᱱᱛᱮ ᱚᱸᱰᱮ ᱦᱚᱸ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱪᱷᱩᱴᱤ ᱮᱢ ᱠᱮᱜᱼᱟ᱾ ᱚᱱᱟ ᱥᱟᱶ ᱥᱟᱶᱛᱮ ᱵᱮᱝᱜᱚᱞ ᱫᱚ ᱥᱤᱰᱩᱞ ᱮᱨᱤᱭᱟ ᱵᱟᱝ ᱠᱟᱱ ᱠᱟᱛᱮ ᱨᱮᱦᱚᱸ ᱚᱸᱰᱮ ᱫᱚ ᱠᱮᱡᱤ ᱠᱷᱚᱡ ᱯᱤᱡᱤ ᱫᱷᱟᱹᱨᱤᱡ ᱡᱚᱛᱚ ᱥᱴᱨᱤᱢ ᱨᱮ, ᱟᱨᱴᱥ, ᱥᱟᱭᱮᱱᱥ, ᱠᱚᱢᱟᱨᱥ, ᱡᱚᱛᱚ ᱥᱴᱨᱤᱢ ᱛᱮ ᱥᱟᱱᱛᱟᱲᱤ ᱚᱞ ᱪᱤᱠᱤ ᱛᱮ ᱯᱟᱲᱦᱟᱣ ᱠᱚ ᱮᱦᱚᱵ ᱟᱠᱟᱫᱼᱟ, ᱡᱟᱦᱟᱸ ᱫᱚ ᱩᱲᱤᱥᱥᱟ ᱨᱮ ᱱᱤᱛ ᱦᱚᱸ ᱵᱟᱝ ᱦᱩᱭ ᱟᱠᱟᱱᱟ ᱪᱮ ᱡᱷᱟᱲᱠᱷᱚᱸᱰ ᱨᱮᱦᱚᱸ ᱱᱤᱛᱚᱜ ᱵᱟᱭ ᱦᱩᱭ ᱟᱠᱟᱱᱟ᱾ ᱱᱚᱣᱟ ᱠᱚᱜᱮ ᱵᱷᱮᱱᱮᱜᱟᱨ ᱢᱮᱱᱟᱜᱼᱟ᱾ ᱟᱪᱪᱷᱟ, ᱱᱮᱯᱟᱞ ᱨᱮ ᱟᱨ ᱵᱟᱝᱞᱟᱫᱮᱥ ᱨᱮ ᱪᱮ ᱟᱨ ᱚᱠᱟ ᱚᱠᱟᱨᱮ ᱚᱱᱠᱟ ᱥᱟᱱᱛᱟᱲ ᱢᱮᱱᱟᱜ ᱠᱚᱣᱟ? ᱟᱹᱰᱤᱜᱟᱱ ᱟᱭᱢᱟ ᱡᱟᱭᱜᱟ ᱨᱮ ᱢᱮᱱᱟᱜ ᱠᱚᱣᱟ᱾ ᱱᱤᱛᱚᱜ ᱚᱱᱟ ᱴᱚᱴᱷᱟ ᱠᱚᱨᱮ ᱯᱟᱱᱛᱮᱫ ᱠᱚᱜᱮᱭᱟ, ᱵᱷᱩᱴᱟᱱ ᱨᱮᱦᱚᱸ ᱢᱮᱱᱟᱜ ᱠᱚᱣᱟ, ᱱᱮᱯᱟᱞ ᱨᱮ ᱢᱮᱱᱟᱜ ᱠᱚᱣᱟ, ᱠᱤᱪᱷᱩ ᱠᱤᱪᱷᱩ ᱥᱨᱤᱞᱚᱝᱠᱟ ᱨᱮ ᱢᱮᱱᱟᱜ ᱠᱚᱣᱟ, ᱢᱚᱨᱤᱥᱟᱥ ᱨᱮ ᱢᱮᱱᱟᱜ ᱠᱚᱣᱟ᱾ ᱟᱹᱰᱤᱜᱟᱱ ᱡᱟᱭᱜᱟ ᱨᱮ ᱥᱟᱱᱛᱟᱲ ᱥᱟᱞᱟᱜ ᱜᱟᱯᱟᱞᱢᱟᱨᱟᱣ ᱪᱟᱞᱟᱜ ᱠᱟᱱ ᱜᱮᱭᱟ᱾ ᱱᱚᱣᱟ ᱯᱚᱨᱮ ᱡᱟᱦᱟᱸ ᱡᱮᱜᱮᱛ ᱡᱟᱠᱟᱛ ᱥᱟᱱᱛᱟᱲᱟᱜ ᱡᱟᱦᱟᱸ ᱡᱮᱜᱮᱛ ᱡᱟᱠᱟᱛ ᱥᱟᱱᱛᱟᱲ ᱢᱟᱦᱟᱞᱟᱜ ᱡᱟᱦᱟᱸ ᱥᱮᱱᱮᱞᱮᱫ ᱦᱩᱭᱩᱜᱼᱟ, ᱱᱚᱣᱟ ᱫᱚ 2 ᱵᱚᱪᱷᱚᱨ ᱨᱮ ᱢᱤᱫ ᱫᱷᱟᱣ ᱦᱩᱭᱩᱜᱼᱟ᱾ ᱢᱮᱱᱠᱷᱟᱱ ᱪᱟᱞᱟᱣᱮᱱ ᱱᱚᱣᱟ ᱠᱳᱨᱳᱱᱟ ᱠᱟᱞ ᱠᱷᱟᱹᱛᱤᱨ ᱛᱮ ᱡᱟᱦᱟᱸ ᱵᱟᱝᱞᱟᱫᱮᱥ ᱨᱮ ᱦᱩᱭᱩᱜ ᱠᱟᱛᱷᱟ, ᱱᱤᱛ ᱫᱷᱟᱹᱨᱤᱡ ᱱᱚᱣᱟ ᱢᱟᱲᱟᱝ ᱫᱚ ᱟᱥᱟᱢ ᱨᱮ ᱦᱩᱭ ᱞᱮᱱᱟ, ᱚᱱᱟ ᱢᱟᱲᱟᱝ ᱟᱨᱚ ᱱᱮᱯᱟᱞ ᱨᱮ ᱦᱩᱭ ᱞᱮᱱᱟ, ᱱᱮᱯᱟᱞ ᱨᱮ ᱵᱟᱨ ᱫᱷᱟᱣ ᱦᱩᱭᱩᱜᱼᱟ᱾ ᱵᱟᱝᱞᱟᱫᱮᱥ ᱨᱮ ᱱᱚᱣᱟ ᱯᱚᱨᱮ ᱦᱩᱭᱩᱜᱼᱟ, ᱡᱟᱦᱟᱸ ᱫᱚ ᱠᱳᱨᱳᱱᱟ ᱠᱷᱟᱹᱛᱤᱨ ᱛᱮ ᱵᱟᱝ ᱦᱩᱭ ᱫᱟᱲᱮ ᱟᱠᱟᱫᱟ᱾ 2020 ᱨᱮᱜᱮ ᱦᱩᱭᱩᱜ ᱠᱟᱛᱷᱟ ᱛᱟᱦᱮᱸ ᱠᱟᱱᱟ᱾ ᱚᱸᱰᱮᱱᱤᱡ ᱥᱚᱨᱠᱟᱨ ᱥᱟᱞᱟᱜ ᱦᱚᱸ ᱜᱟᱯᱟᱞᱢᱟᱨᱟᱣ ᱪᱟᱞᱟᱜ ᱠᱟᱱᱟ, ᱚᱸᱰᱮᱱᱤᱡ ᱦᱟᱭ ᱠᱚᱢᱤᱥᱚᱱ ᱥᱟᱞᱟᱜ ᱦᱚᱸ ᱜᱟᱯᱟᱞᱢᱟᱨᱟᱣ ᱪᱟᱞᱟᱜ ᱠᱟᱱᱟ᱾ ᱡᱟᱦᱟᱸ ᱞᱮᱠᱟ ᱜᱮ ᱱᱚᱣᱟ ᱠᱳᱨᱳᱱᱟ ᱪᱟᱵᱟᱜ ᱥᱮᱫ ᱪᱟᱞᱟᱜᱼᱟ, ᱚᱸᱰᱮ ᱥᱮᱱᱮᱞᱮᱫ ᱦᱩᱭᱩᱜᱼᱟ᱾ ᱟᱪᱪᱷᱟ, ᱱᱚᱜᱼᱚᱭ ᱵᱟᱨᱥᱤᱧ ᱯᱮ ᱢᱟᱦᱟ ᱢᱟᱲᱟᱝ ᱨᱮ, ᱵᱟᱝ ᱫᱚ 12-13 ᱛᱟᱹᱨᱤᱠᱷ ᱵᱷᱤᱛᱤᱨ ᱨᱮ ᱡᱷᱟᱲᱠᱷᱚᱸᱰ ᱨᱮ ᱢᱤᱫᱴᱮᱱ ᱯᱚᱧᱪᱟᱭᱮᱛ ᱤᱞᱮᱠᱥᱚᱱ ᱵᱤᱨᱳᱫᱷ ᱛᱮ ᱢᱤᱫᱴᱮᱱ ᱢᱚᱨᱪᱟ ᱚᱰᱚᱠ ᱞᱮᱱᱟ᱾ ᱱᱚᱣᱟ ᱤᱫᱤ ᱠᱟᱛᱮ ᱪᱮᱫ ᱢᱮᱱᱟᱜᱼᱟ? ᱫᱮᱠᱷᱚ, ᱡᱷᱟᱲᱠᱷᱚᱸᱰ ᱨᱮ ᱡᱟᱦᱟᱸ, ᱡᱷᱟᱲᱠᱷᱚᱸᱰ ᱥᱩᱢᱩᱝ ᱫᱚ ᱠᱟᱛᱷᱟ ᱫᱚ ᱵᱟᱝᱜᱮ, ᱡᱟᱦᱟᱸ ᱨᱮᱜᱮ ᱥᱤᱰᱩᱞ ᱮᱨᱤᱭᱟ ᱢᱮᱱᱟᱜᱼᱟ, ᱥᱤᱰᱩᱞ ᱮᱨᱤᱭᱟ ᱨᱮ ᱞᱟᱜᱟᱫ ᱛᱮ ᱡᱟᱦᱟᱸ Panchayat Extension in Schedule Area, PESA ᱠᱟᱹᱱᱩᱱ ᱡᱟᱦᱟᱸ ᱵᱮᱱᱟᱣ ᱮᱱᱟ 1996 ᱨᱮ, ᱚᱱᱟᱨᱮ ᱥᱯᱚᱥᱴᱚ ᱚᱞ ᱢᱮᱱᱟᱜᱼᱟ, ᱱᱚᱰᱮᱱᱟᱜ ᱡᱟᱦᱟᱸ ᱵᱮᱵᱚᱥᱛᱷᱟ, ᱱᱚᱰᱮᱱᱟᱜ ᱡᱟᱦᱟᱸ ᱥᱟᱢᱟᱡᱤᱠ ᱵᱮᱵᱚᱥᱛᱷᱟ, ᱚᱱᱟ ᱞᱮᱵᱮᱞ ᱞᱟᱸᱰᱚ ᱫᱚ ᱵᱟᱭ ᱜᱟᱱᱚᱜᱼᱟ᱾ ᱱᱚᱰᱮᱱᱟᱜ ᱡᱟᱦᱟᱸ ᱜᱨᱟᱢ ᱥᱚᱵᱷᱟ ᱨᱮᱭᱟᱜ ᱫᱟᱲᱮ, ᱚᱱᱟ ᱞᱮᱵᱮᱞ ᱞᱟᱸᱰᱚ ᱵᱟᱭ ᱜᱟᱱᱚᱜᱼᱟ᱾ ᱟᱫᱚ ᱟᱹᱰᱤᱜᱟᱱ ᱨᱟᱡᱽ ᱨᱮ, ᱡᱷᱟᱲᱠᱷᱚᱸᱰ ᱨᱮᱦᱚᱸ ᱡᱟᱦᱟᱸ ᱞᱮᱠᱟ, ᱚᱸᱰᱮ ᱡᱟᱦᱟᱸ ᱯᱚᱧᱪᱟᱭᱮᱛ ᱮᱠᱴ ᱠᱚ ᱵᱮᱱᱟᱣ ᱟᱠᱟᱫᱼᱟ 2001, ᱚᱱᱟ ᱯᱮᱥᱟ ᱮᱠᱴ ᱞᱮᱠᱟ ᱦᱤᱥᱟᱹᱵ ᱛᱮ ᱵᱟᱝ ᱠᱚ ᱵᱮᱱᱟᱣ ᱟᱠᱟᱫᱼᱟ, ᱡᱟᱦᱟᱸ ᱠᱷᱟᱹᱛᱤᱨ ᱛᱮ ᱦᱟᱭᱠᱳᱨᱴ ᱨᱮ ᱠᱮᱥ ᱪᱟᱞᱟᱜ ᱠᱟᱱᱟ, ᱡᱟᱦᱟᱸ ᱠᱷᱟᱹᱛᱤᱨ ᱛᱮ ᱱᱤᱛᱚᱜ ᱚᱱᱟ ᱦᱟᱹᱯᱤᱫ ᱦᱟᱛᱟᱲ ᱟᱠᱟᱱᱟ᱾ ᱚᱱᱟᱜᱮ ᱱᱚᱰᱮ ᱛᱮᱦᱮᱧ ᱞᱮ ᱪᱟᱨᱪᱟᱭᱮᱫᱼᱟ᱾ ᱱᱚᱰᱮᱱᱟᱜ ᱡᱟᱦᱟᱸ 2013 ᱨᱮ ᱯᱟᱞᱮᱱᱚᱜ ᱡᱟᱦᱟᱸ ᱞᱮᱠᱟ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ, ᱩᱲᱤᱥᱥᱟ ᱨᱮᱭᱟᱜ ᱡᱟᱦᱟᱸ ᱯᱚᱧᱪᱟᱭᱮᱛ ᱮᱠᱴ ᱡᱟᱦᱟᱸ 2013 ᱨᱮ ᱵᱮᱱᱟᱣ ᱟᱠᱟᱱᱟ, ᱚᱱᱟ ᱦᱚᱸ ᱧᱮᱞ ᱞᱟᱹᱠᱛᱤ ᱠᱟᱱᱟ᱾ ᱯᱮᱥᱟ ᱞᱮᱠᱟ ᱦᱤᱥᱟᱹᱵ ᱛᱮ ᱱᱚᱣᱟ ᱮᱠᱴ ᱵᱮᱱᱟᱣ ᱟᱠᱟᱱᱟ ᱪᱮ ᱵᱟᱭ ᱵᱮᱱᱟᱣ ᱟᱠᱟᱱᱟ, ᱡᱟᱦᱟᱸ ᱞᱮᱠᱟ ᱱᱚᱰᱮ ᱟᱹᱵᱤᱱᱟᱜ ᱱᱚᱣᱟ ᱪᱮᱱᱮᱞ ᱢᱟᱫᱽᱫᱷᱚᱢ ᱛᱮ ᱱᱚᱣᱟ ᱟᱹᱞᱤᱧ ᱞᱟᱹᱭ ᱵᱟᱲᱟᱭ ᱦᱚᱪᱚ ᱥᱟᱱᱟᱭᱮᱫ ᱞᱤᱧᱟ᱾ ᱱᱤᱛ ᱫᱷᱟᱹᱨᱤᱡ ᱢᱟᱹᱡᱷᱤ ᱯᱟᱨᱜᱟᱱᱟ ᱡᱟᱦᱟᱸ ᱥᱳᱥᱟᱞ ᱥᱤᱥᱴᱮᱢ ᱡᱟᱦᱟᱸ ᱢᱮᱱᱟᱜᱼᱟ, ᱢᱟᱹᱡᱷᱤ ᱯᱟᱨᱜᱟᱱᱟ ᱱᱟᱭᱠᱮ, ᱱᱚᱣᱟ ᱩᱲᱤᱥᱥᱟ ᱥᱚᱨᱠᱟᱨ ᱱᱤᱛ ᱫᱷᱟᱹᱨᱤᱡ ᱵᱟᱭ ᱱᱳᱴᱤᱯᱷᱤᱠᱮᱥᱚᱱ ᱟᱠᱟᱫᱼᱟ ᱥᱤᱰᱩᱞ ᱮᱨᱤᱭᱟ ᱞᱟᱜᱟᱫ ᱛᱮ᱾ ᱡᱟᱦᱟᱸ ᱞᱮᱠᱟ ᱡᱷᱟᱲᱠᱷᱚᱸᱰ ᱨᱮᱱᱟᱜ ᱱᱳᱴᱤᱯᱷᱤᱠᱮᱥᱚᱱ ᱫᱚ ᱡᱚᱛᱚ ᱰᱤᱥᱤ ᱠᱚ ᱚᱞ ᱟᱠᱟᱫ ᱠᱚᱣᱟ ᱡᱮ ᱱᱩᱠᱩᱣᱟᱜ ᱥᱟᱢᱟᱡᱤᱠ ᱥᱤᱥᱴᱮᱢ ᱥᱮ ᱥᱳᱥᱟᱞ ᱥᱤᱥᱴᱮᱢ ᱫᱚ ᱥᱟᱢ ᱮᱠᱥᱴᱮᱱ ᱡᱩᱰᱤᱥᱤᱭᱟᱞ ᱨᱮᱦᱚᱸ ᱯᱟᱣᱟᱨ ᱦᱚᱸ ᱢᱮᱱᱟᱜᱼᱟ ᱚᱱᱟᱨᱮ᱾ ᱱᱚᱝᱠᱟᱱ ᱱᱳᱴᱤᱯᱷᱤᱠᱮᱥᱚᱱ ᱩᱲᱤᱥᱥᱟ ᱨᱮᱦᱚᱸ ᱦᱩᱭᱩᱜ ᱩᱪᱤᱛ ᱠᱟᱱᱟ᱾ ᱟᱪᱪᱷᱟ, ᱢᱩᱪᱟᱹᱫ ᱠᱩᱠᱞᱤ, ᱱᱚᱣᱟ ᱡᱮ ᱞᱚᱼᱵᱤᱨ ᱡᱟᱦᱟᱸ ᱠᱷᱚᱱ ᱡᱟᱦᱟᱸ ᱵᱤᱥᱛᱷᱟᱯᱤᱛᱚ ᱠᱚᱭᱞᱟ ᱠᱷᱟᱫᱟᱱᱚᱜᱼᱟ ᱢᱮᱱᱛᱮ ᱠᱚ ᱢᱮᱱᱮᱜᱼᱟ, ᱚᱱᱟ ᱪᱮᱫ ᱞᱮᱠᱟ ᱵᱚᱱ ᱞᱚᱼᱵᱤᱨ? ᱡᱟᱦᱟᱸ ᱞᱚᱼᱵᱤᱨ ᱡᱟᱦᱟᱸ ᱵᱚ ᱢᱮᱱᱮᱜᱼᱟ, ᱦᱮᱸ᱾ ᱡᱟᱦᱟᱸ ᱰᱷᱮᱣᱪᱤᱭᱟ ᱯᱟᱪᱟᱢᱤ ᱨᱮ, ᱵᱮᱝᱜᱚᱞ ᱨᱮ, ᱦᱮᱸ? ᱵᱮᱝᱜᱚᱞ ᱨᱮᱱᱟᱜ ᱡᱟᱦᱟᱸ ᱰᱷᱮᱣᱪᱤᱭᱟ ᱯᱟᱪᱟᱢᱤ ᱨᱮ ᱟᱵᱚ ᱪᱮᱫ ᱵᱩᱨᱩ ᱵᱚ ᱢᱮᱱᱮᱜᱼᱟ? ᱟᱡᱚᱫᱤᱭᱟᱹ ᱵᱩᱨᱩ᱾ ᱟᱡᱚᱫᱤᱭᱟᱹ ᱵᱩᱨᱩ᱾ ᱦᱮᱸ᱾ ᱚᱱᱟ ᱵᱩᱨᱩ ᱨᱮ ᱡᱟᱦᱟᱸ ᱱᱤᱛᱚᱜ ᱠᱚ ᱵᱤᱥᱛᱷᱟᱯᱤᱛᱚᱜᱼᱟ, ᱦᱮᱸ᱾ ᱵᱟᱝᱢᱟ ᱠᱚᱭᱞᱟ ᱠᱷᱟᱫᱟᱱ ᱦᱩᱭᱩᱜᱼᱟ, ᱦᱮᱸ᱾ ᱱᱚᱣᱟ ᱤᱫᱤ ᱠᱟᱛᱮ ᱪᱮᱫ ᱞᱮᱠᱟ ᱚᱱᱟ ᱟᱡᱚᱫᱤᱭᱟᱹ ᱵᱩᱨᱩ ᱫᱚ ᱵᱟᱧᱪᱟᱣ ᱦᱩᱭᱩᱜᱼᱟ? ᱱᱚᱣᱟ ᱤᱫᱤ ᱠᱟᱛᱮ ᱟᱹᱰᱤ ᱩᱥᱟᱹᱨᱟ ᱜᱮ ᱚᱸᱰᱮᱱᱤᱡ ᱥᱤᱨᱟᱹ ᱢᱚᱱᱛᱨᱤ ᱥᱟᱞᱟᱜ ᱞᱮ ᱧᱟᱯᱟᱢᱟ᱾ ᱫᱚᱥᱟᱨ ᱠᱟᱛᱷᱟ ᱠᱟᱱᱟ, ᱥᱟᱢᱟᱡᱤᱠ ᱵᱮᱵᱚᱥᱛᱷᱟ ᱨᱮ ᱡᱟᱦᱟᱸᱭ ᱠᱚ ᱢᱟᱹᱡᱷᱤ ᱵᱟᱵᱟ, ᱱᱟᱭᱠᱮ ᱵᱟᱵᱟ, ᱯᱟᱨᱜᱟᱱᱟ, ᱱᱩᱠᱩ ᱦᱚᱸ ᱛᱮᱦᱮᱧ ᱩᱱᱠᱩ ᱴᱷᱮᱱ ᱤᱧᱟᱹᱜ ᱟᱨᱫᱟᱥ ᱡᱮ ᱟᱠᱚ ᱦᱚᱸ ᱟᱵᱚᱣᱟᱜ ᱡᱟᱦᱟᱸ ᱥᱤᱥᱴᱮᱢ ᱢᱮᱱᱟᱜᱼᱟ, ᱟᱵᱚ ᱫᱚ ᱯᱩᱱ ᱫᱷᱟᱯ ᱨᱮ ᱢᱮᱱᱟᱜ ᱛᱟᱵᱚᱱᱟ ᱥᱤᱥᱴᱮᱢ᱾ ᱢᱤᱫᱴᱤᱡ ᱢᱮᱱᱟᱜᱼᱟ ᱟᱹᱛᱩ ᱨᱮ ᱢᱟᱹᱡᱷᱤ, ᱚᱱᱟ ᱯᱚᱨᱮ ᱢᱮᱱᱟᱜᱼᱟ ᱛᱚᱨᱚᱯ ᱪᱮ ᱢᱩᱞᱩᱠ ᱨᱮ ᱯᱟᱨᱜᱟᱱᱟ, ᱚᱱᱟ ᱯᱚᱨᱮ ᱢᱮᱱᱟᱜᱼᱟ ᱫᱮᱥ ᱯᱟᱨᱜᱟᱱᱟ, ᱚᱱᱟ ᱯᱚᱨᱮ ᱢᱮᱱᱟᱜᱼᱟ ᱞᱚᱼᱵᱤᱨ ᱯᱟᱨᱜᱟᱱᱟ᱾ ᱤᱱᱟᱹᱠᱷᱟᱱ ᱞᱚᱼᱵᱤᱨ ᱯᱟᱨᱜᱟᱱᱟ ᱡᱟᱦᱟᱸ ᱥᱳᱥᱟᱞ ᱥᱤᱥᱴᱮᱢ ᱢᱮᱱᱟᱜᱼᱟ, ᱚᱱᱟ ᱥᱤᱥᱴᱮᱢ ᱪᱮᱫ ᱞᱮᱠᱟ ᱨᱮᱵᱚ ᱢᱮᱱᱴᱮᱱ ᱫᱚᱦᱚᱭᱟ, ᱚᱱᱟ ᱥᱤᱥᱴᱮᱢ ᱪᱮᱫ ᱞᱮᱠᱟ ᱨᱮᱵᱚ ᱵᱟᱧᱪᱟᱣ ᱫᱚᱦᱚᱭᱟ, ᱪᱤᱠᱟᱹᱛᱮ ᱚᱱᱟ ᱠᱟᱱ ᱛᱟᱵᱚᱱᱟ ᱥᱩᱯᱨᱤᱢ ᱠᱳᱨᱴ, ᱡᱚᱛᱚ ᱠᱷᱚᱱ ᱥᱮᱬᱟ ᱟᱪᱟᱨ ᱪᱮ ᱵᱤᱪᱟᱹᱨ ᱨᱮᱭᱟᱜ ᱥᱛᱷᱟᱱ ᱠᱟᱱᱟ ᱞᱚᱼᱵᱤᱨ᱾ ᱚᱸᱰᱮ ᱫᱚ ᱚᱠᱚᱭ ᱠᱟᱱ ᱛᱟᱵᱚᱱᱟᱭ ᱯᱟᱨᱜᱟᱱᱟ? ᱛᱮᱦᱮᱧ ᱫᱚ ᱢᱤᱫᱴᱮᱡ ᱚᱨᱜᱟᱱᱟᱭᱡᱮᱥᱚᱱ ᱞᱮᱠᱟᱱ ᱯᱮᱴᱟᱨᱱ ᱛᱮ ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱟᱦᱟᱞ ᱠᱚ ᱵᱮᱨᱮᱫ ᱟᱠᱟᱫ, ᱱᱟᱯᱟᱭ ᱠᱟᱛᱷᱟ ᱠᱟᱱᱟ᱾ ᱢᱮᱱᱠᱷᱟᱱ ᱞᱚᱼᱵᱤᱨ ᱯᱟᱨᱜᱟᱱᱟ ᱫᱚ ᱚᱠᱚᱭ ᱠᱟᱱᱟ? ᱚᱠᱚᱭ ᱫᱚ ᱛᱟᱵᱚ ᱞᱚᱼᱵᱤᱨ ᱯᱟᱨᱜᱟᱱᱟ ᱦᱩᱭᱩᱜ ᱫᱚᱨᱠᱟᱨ? ᱟᱨ ᱤᱧᱟᱹᱜ ᱵᱟᱲᱟᱭ ᱞᱮᱠᱟ ᱦᱤᱥᱟᱹᱵ ᱛᱮ ᱟᱡᱚᱫᱤᱭᱟᱹ ᱫᱚ ᱡᱚᱛᱚ ᱠᱷᱚᱱ ᱞᱟᱹᱴᱩ ᱞᱚᱼᱵᱤᱨ, ᱞᱚᱼᱵᱤᱨ ᱫᱚ ᱟᱞᱮ ᱫᱚᱞᱢᱟ ᱨᱮ ᱦᱩᱭᱩᱜ ᱛᱮ ᱡᱟᱢᱥᱮᱫᱽᱯᱩᱨ ᱥᱩᱨ ᱨᱮ, ᱢᱮᱱᱠᱷᱟᱱ ᱡᱚᱛᱚ ᱠᱷᱚᱱ ᱥᱮᱬᱟ ᱞᱚᱼᱵᱤᱨ ᱫᱚ ᱟᱡᱚᱫᱤᱭᱟᱹ ᱨᱮ ᱦᱩᱭᱩᱜᱼᱟ᱾ ᱚᱸᱰᱮᱱᱤᱡ ᱯᱟᱨᱜᱟᱱᱟ ᱦᱚᱸ ᱦᱩᱭᱩᱜ ᱫᱚᱨᱠᱟᱨ ᱠᱟᱱ ᱛᱟᱵᱚᱱᱟ᱾ ᱱᱚᱣᱟ ᱢᱟᱹᱡᱷᱤ ᱯᱟᱨᱜᱟᱱᱟ ᱢᱟᱦᱟᱞ ᱴᱷᱮᱱ ᱤᱧᱟᱹᱜ ᱟᱨᱫᱟᱥ᱾